ᱡᱚᱛᱚ ᱠᱚᱜᱮ ᱡᱚᱦᱟᱨ᱾ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱛᱤᱦᱤᱧ ᱛᱟᱦᱞᱮ ᱦᱮᱡ ᱟᱠᱟᱱᱟ, ᱟᱨ ᱱᱤᱭᱟᱹ ᱵᱚᱪᱷᱚᱨ ᱨᱮᱭᱟᱜ ᱵᱟᱜᱟᱱ ᱵᱟᱞᱮ ᱩᱫᱩᱜ ᱵᱟᱲᱟ ᱟᱠᱟᱫ ᱯᱮᱭᱟ ᱥᱮ᱾ ᱛᱚ ᱟᱫᱚ ᱪᱚᱞᱚ ᱚᱱᱟᱜᱮ ᱧᱮᱞ ᱛᱟᱵᱚᱱ ᱯᱮ᱾ ᱱᱤᱭᱟᱹ ᱫᱷᱟᱣ ᱫᱚ ᱵᱮᱥᱤ ᱵᱟᱜᱟᱱ ᱵᱟᱝ ᱦᱩᱭ ᱠᱟᱱᱟ, ᱥᱚᱵᱽᱡᱤ ᱨᱮ ᱡᱷᱤᱸᱜᱟᱹ ᱜᱮ ᱞᱟᱜᱟᱣ ᱦᱩᱭ ᱠᱟᱱᱟ᱾ ᱱᱚᱣᱟᱴᱟᱜ ᱡᱷᱤᱸᱜᱟᱹ ᱫᱚ ᱟᱡᱛᱮ ᱫᱟᱨᱮ ᱠᱟᱱ ᱛᱟᱞᱮᱭᱟ᱾ ᱞᱟᱦᱟ ᱫᱷᱟᱣ ᱨᱮᱭᱟᱜ ᱡᱟᱝ ᱠᱚ ᱧᱩᱨᱩ ᱞᱮᱱᱟ ᱥᱮ, ᱛᱚ ᱚᱱᱟ ᱠᱷᱚᱡ ᱜᱮ ᱡᱟᱱᱟᱢ ᱠᱟᱱᱟ᱾ ᱱᱤᱭᱟᱹᱴᱟᱜ ᱜᱮ ᱵᱷᱟᱜᱮ ᱧᱚᱜ ᱡᱚᱜ ᱠᱟᱱᱟ᱾ ᱟᱨ ᱱᱚᱱᱛᱮ ᱨᱮ ᱵᱷᱤᱱᱰᱤ ᱦᱮᱱᱟᱜᱼᱟ ᱛᱷᱚᱲᱟ ᱵᱚᱦᱩᱛ, ᱱᱤᱭᱟᱹ ᱫᱷᱟᱣ ᱯᱟᱥᱮᱡ 1 ᱠᱤᱞᱳ ᱜᱟᱱ ᱜᱚᱫ ᱦᱩᱭ ᱠᱟᱱᱟ᱾ ᱟᱨ ᱪᱚᱞᱚ ᱧᱮᱞ ᱞᱮᱜᱮ ᱵᱚ ᱪᱮᱫ ᱠᱚᱞᱮ ᱞᱟᱜᱟᱣ ᱠᱟᱜᱼᱟ᱾ ᱡᱷᱤᱸᱜᱟᱹ ᱜᱚᱫ ᱢᱮ ᱱᱩᱠᱤᱱ ᱯᱩᱨᱟᱹ᱾ ᱡᱚᱱᱰᱨᱟ ᱵᱟᱝ ᱦᱩᱭ ᱠᱟᱱᱟ? ᱵᱮᱡᱟᱭ᱾ ᱟᱨ ᱱᱚᱣᱟ ᱡᱚᱱᱰᱨᱟ ᱵᱚᱞᱮ ᱵᱟᱨ ᱫᱷᱟᱣ ᱰᱟᱝᱨᱟ ᱠᱚ ᱡᱚᱢ ᱠᱮᱫᱟ, ᱤᱱᱟᱹ ᱵᱟᱫ ᱨᱮ ᱚᱱᱮ ᱚᱱᱠᱟ ᱤᱭᱟᱹ ᱠᱟᱱᱟ᱾ ᱟᱫᱚ ᱫᱟᱱᱟ ᱫᱚ ᱦᱮᱱᱟᱜ ᱪᱚ ᱵᱟᱹᱱᱩᱜ ᱪᱚ᱾ ᱟᱨ ᱦᱟᱱᱛᱮ ᱨᱮ ᱡᱷᱤᱸᱜᱟᱹ ᱯᱩᱨᱟᱹ ᱡᱤᱞᱤᱧ ᱠᱟᱱᱟ, ᱡᱟᱹᱞᱤ ᱧᱚᱜ ᱜᱮᱭᱟ ᱦᱟᱝ? ᱠᱟᱹᱴᱤᱡ ᱧᱚᱜ ᱜᱮ᱾ ᱫᱚ ᱦᱟᱱᱟ ᱠᱷᱤᱡᱩᱨ ᱫᱟᱨᱮ ᱨᱮ ᱨᱟᱠᱟᱵ ᱟᱠᱟᱱᱟ ᱡᱷᱤᱸᱜᱟᱹ᱾ ᱞᱟᱛᱟᱨ ᱥᱮᱫ ᱜᱮ ᱥᱮ ᱪᱚᱴ ᱥᱮᱫ? ᱦᱟᱱᱠᱟ ᱛᱮ ᱟᱹᱪᱩᱨ ᱠᱟᱛᱮ᱾ ᱟᱨ ᱫᱤᱫᱤ ᱫᱚ ᱦᱚᱸ ᱫᱷᱟᱛᱨᱚᱢᱮ ᱟᱹᱜᱩ ᱟᱠᱟᱫ ᱛᱟᱞᱮᱭᱟ᱾ ᱡᱷᱤᱸᱜᱟᱹ ᱠᱚᱵᱚ ᱤᱫᱤᱭᱟ᱾ ᱪᱮᱫ ᱢᱮᱱᱟᱜ ᱛᱟᱵᱚᱱᱟ? ᱵᱟᱹᱱᱩᱜ ᱛᱟᱵᱚᱱᱟ, ᱜᱚᱜ ᱠᱷᱟᱡ ᱵᱚ ᱜᱚᱫᱟ᱾ ᱱᱚᱜᱼᱚᱭ ᱵᱷᱤᱱᱰᱤ ᱦᱚᱸ ᱴᱷᱤᱠ ᱜᱮ ᱱᱤᱭᱟᱹ ᱫᱷᱟᱣ ᱫᱚ ᱡᱚᱭᱮᱱᱟ, 1 ᱠᱤᱞᱳ ᱜᱟᱱ ᱞᱮ ᱜᱚᱫ ᱠᱮᱫᱟ ᱢᱤᱫ ᱫᱤᱱ ᱨᱮ ᱵᱚᱞᱮ᱾ ᱟᱨ ᱱᱚᱜᱼᱚᱭ ᱱᱚᱛᱮ ᱨᱮ ᱡᱚᱱᱰᱨᱟ ᱦᱚᱸ, ᱱᱚᱣᱟᱴᱟᱜ ᱫᱚ ᱛᱟᱭᱱᱚᱢ ᱛᱮ ᱨᱚᱦᱚᱭ ᱠᱟᱫᱟ, ᱟᱹᱣᱨᱤ ᱜᱟᱫᱟᱨᱚᱜᱼᱟ᱾ ᱟᱨ ᱚᱱᱛᱮ ᱨᱮ ᱵᱩᱨᱩ ᱨᱟᱭᱨᱚ ᱦᱮᱱᱟᱜ ᱟᱥᱮ, ᱛᱚ ᱯᱩᱨᱟᱹ ᱱᱚᱣᱟ ᱦᱚᱸ ᱵᱟᱝ ᱵᱟᱛᱨᱟᱣ ᱞᱮᱱᱟ, ᱚᱠᱟ ᱞᱮᱠᱟ ᱪᱚ ᱫᱟᱨᱮ ᱢᱟ ᱞᱟᱹᱴᱩ ᱞᱟᱹᱴᱩ ᱫᱟᱨᱮ ᱠᱟᱱᱟ, ᱟᱨ ᱡᱚ ᱢᱟ ᱵᱟᱝ ᱡᱚ, ᱚᱸᱰᱮ ᱡᱚ ᱠᱟᱱᱟ ᱯᱩᱨᱟᱹ ᱛᱷᱩᱯᱯᱟ ᱛᱷᱩᱯᱯᱤ᱾ ᱱᱚᱜᱼᱚᱭ᱾ ᱟᱨ ᱚᱱᱛᱮ ᱨᱮ ᱡᱷᱤᱸᱜᱟᱹ ᱟᱨ ᱠᱟᱹᱫᱩ ᱞᱮ ᱨᱚᱦᱚᱭ ᱠᱟᱫᱟ᱾ ᱱᱮᱥ ᱫᱚ ᱢᱤᱫᱴᱮᱡ ᱜᱮᱞᱮ ᱢᱟᱨᱚᱢ ᱠᱟᱫᱟ, ᱦᱟᱱᱛᱮ ᱨᱮ ᱡᱷᱤᱸᱜᱟᱹ ᱟᱨ ᱱᱚᱛᱮ ᱵᱟᱝ, ᱦᱟᱱᱛᱮ ᱨᱮ ᱠᱟᱹᱫᱩ ᱦᱮᱱᱟᱜᱼᱟ, ᱱᱚᱛᱮ ᱨᱮ ᱡᱷᱤᱸᱜᱟᱹ᱾ ᱛᱚ ᱚᱱᱟ ᱤᱭᱟᱹᱛᱮ ᱵᱟᱝ ᱫᱚ ᱡᱷᱤᱸᱜᱟᱹ ᱫᱚ ᱵᱟᱝ ᱵᱟᱛᱨᱟᱣ ᱞᱮᱱᱟ ᱥᱮ ᱪᱮᱫ, ᱢᱮᱱ ᱟᱠᱚ ᱠᱤ ᱵᱚᱞᱮ, ᱢᱮᱛᱟᱣ ᱞᱮ ᱠᱟᱱᱟ ᱠᱚ ᱢᱤᱫᱴᱮᱡ ᱢᱟᱨᱚᱢ ᱨᱮ ᱵᱟᱨᱭᱟ ᱱᱟᱹᱲᱤ ᱡᱤᱱᱤᱥ ᱵᱚᱞᱮ ᱵᱟᱠᱚ ᱨᱚᱦᱚᱭᱟ᱾ ᱟᱫᱚ ᱦᱩᱫᱤᱥ ᱫᱟᱞᱮ ᱥᱮ ᱚᱱᱟ ᱛᱮᱜᱮ ᱵᱟᱝ ᱡᱚᱜ ᱠᱟᱱᱟ ᱥᱮ ᱪᱮᱫ᱾ ᱡᱷᱤᱸᱜᱟᱹ ᱦᱚᱸ ᱯᱩᱨᱟᱹ ᱥᱟᱠᱟᱢ ᱜᱮ ᱭᱮᱞᱳ ᱭᱮᱞᱳ ᱪᱟᱵᱟᱭᱮᱱᱟ᱾ ᱟᱨ ᱠᱟᱹᱫᱩ ᱨᱮᱭᱟᱜ ᱫᱚ ᱴᱷᱤᱠ ᱜᱮᱭᱟ, ᱦᱟᱱᱮ ᱦᱟᱱᱛᱮ ᱦᱮᱱᱟᱜᱼᱟ᱾ ᱧᱮᱞᱚᱜ ᱠᱟᱱ ᱜᱮᱭᱟ ᱫᱤᱫᱤ? ᱦᱮᱸ᱾ ᱦᱟᱱᱮ ᱦᱟᱱᱛᱮ ᱦᱮᱱᱟᱜᱼᱟ᱾ ᱚᱸᱰᱮ ᱢᱤᱫᱴᱮᱡ ᱡᱚ ᱠᱟᱱᱟ᱾ ᱡᱚ ᱠᱟᱱᱟ᱾ ᱦᱚᱸ, ᱚᱱᱛᱮ ᱡᱷᱤᱸᱜᱟᱹ ᱦᱚᱸ ᱦᱚᱸᱜᱼᱚᱭ ᱱᱚᱝᱠᱟ ᱴᱚᱢᱮ ᱴᱚᱢᱮ ᱪᱟᱵᱟᱭᱮᱱᱟ ᱱᱚᱛᱮᱱᱟᱜ ᱫᱚ᱾ ᱵᱟᱥ ᱦᱟᱱᱟ ᱠᱷᱤᱡᱩᱨ ᱫᱟᱨᱮ ᱨᱮᱭᱟᱜ ᱜᱮ ᱴᱷᱤᱠ ᱧᱚᱜ ᱦᱮᱱᱟᱜᱼᱟ᱾ ᱟᱨ ᱱᱚᱛᱮᱱᱟᱜ ᱫᱚ ᱦᱚᱸᱜᱼᱚ ᱱᱚᱝᱠᱟ ᱡᱚᱜ ᱠᱟᱱᱟ, ᱵᱮᱥ ᱵᱟᱝ᱾ ᱟᱫᱚ ᱞᱟᱹᱭ ᱛᱟᱵᱚᱱ ᱯᱮ ᱠᱚᱢᱮᱱᱴᱥ ᱠᱟᱛᱮ, ᱥᱟᱹᱨᱤ ᱜᱮ ᱵᱚᱞᱮ ᱵᱟᱨᱭᱟ ᱞᱮᱠᱟᱱ ᱚᱱᱟ ᱱᱟᱹᱲᱤ ᱡᱤᱱᱤᱥ ᱢᱤᱫ ᱴᱷᱮᱡ ᱵᱟᱠᱚ ᱨᱚᱦᱚᱭᱟ ᱥᱮ ᱪᱮᱫ? ᱟᱭᱢᱟ ᱦᱚᱲ ᱚᱱᱠᱟ ᱠᱚ ᱞᱟᱹᱭ ᱞᱮ ᱠᱟᱱᱟ᱾ ᱛᱚ ᱠᱚᱢᱮᱱᱴᱥ ᱠᱟᱛᱮ ᱞᱟᱹᱭ ᱛᱟᱵᱚᱱ ᱯᱮ ᱦᱟᱸᱜ᱾ ᱠᱟᱨᱮᱞᱟ ᱦᱚᱸ ᱱᱤᱭᱟᱹ ᱢᱟᱨᱚᱢ ᱨᱮᱜᱮ ᱞᱮ ᱞᱟᱜᱟᱣ ᱠᱮᱫᱟ, ᱡᱷᱟᱴᱟ ᱞᱮᱫᱟ ᱞᱮ ᱦᱟᱱᱛᱮ ᱨᱮ, ᱟᱨ ᱚᱱᱟ ᱡᱷᱟᱴᱟ ᱥᱮᱫ ᱢᱟ ᱵᱟᱝ ᱪᱟᱞᱟᱣ ᱞᱮᱱᱟ, ᱱᱚᱣᱟ ᱢᱟᱨᱚᱢ ᱨᱮᱜᱮ ᱞᱟᱫᱮᱭᱮᱱᱟ, ᱚᱱᱟᱛᱮ ᱯᱟᱥᱮᱡ ᱱᱚᱣᱟ ᱦᱚᱸ ᱵᱟᱝ ᱡᱚᱜ ᱠᱟᱱᱟ, ᱢᱚᱛᱞᱚᱵ ᱟᱹᱰᱤ ᱠᱚᱢ ᱡᱚᱜ ᱠᱟᱱᱟ᱾ ᱦᱚᱸ, ᱢᱤᱫᱴᱮᱡ ᱡᱷᱤᱸᱜᱟᱹ᱾ ᱚᱸᱰᱮ ᱡᱷᱤᱸᱜᱟᱹ, ᱱᱚᱣᱟ ᱫᱚ ᱴᱷᱤᱠ ᱜᱮ ᱡᱚᱜ ᱠᱟᱱᱟ, ᱚᱱᱟ ᱠᱚᱨᱮ ᱡᱷᱤᱸᱜᱟᱹ᱾ ᱟᱨ ᱱᱚᱜᱼᱚᱭ ᱱᱚᱣᱟ ᱫᱚ ᱥᱮ ᱰᱨᱮᱜᱚᱱ ᱯᱷᱨᱩᱴ ᱞᱮ ᱨᱚᱦᱚᱭ ᱠᱟᱫᱟ, ᱛᱚ ᱱᱚᱜᱼᱚᱭ ᱦᱟᱸᱜ ᱫᱟᱨᱮ ᱠᱟᱱᱟ, ᱱᱚᱣᱟᱴᱟᱜ ᱜᱮ ᱡᱚᱛᱚ ᱠᱷᱚᱡ ᱢᱟᱨᱟᱝ ᱫᱟᱨᱮ ᱠᱟᱱᱟ ᱱᱮ᱾ ᱟᱨ ᱚᱱᱛᱮ ᱨᱮ ᱵᱟᱨᱭᱟ, ᱱᱚᱣᱟᱴᱟᱜ ᱢᱟ ᱵᱟᱪᱚ ᱤᱭᱟᱹ ᱞᱮᱱ ᱫᱤᱫᱤ, ᱵᱟᱝ ᱥᱟᱜᱮᱱ ᱟᱠᱟᱱᱟ ᱢᱤᱫᱴᱮᱡ ᱦᱚᱸ᱾ ᱟᱨ ᱱᱚᱜᱼᱚᱭ ᱱᱚᱣᱟᱴᱟᱜ ᱡᱚᱛᱚ ᱠᱷᱚᱡ ᱢᱚᱡᱽ ᱥᱟᱜᱮᱱ ᱠᱟᱱᱟ, ᱱᱚᱜᱼᱚᱭ ᱯᱮᱭᱟ ᱩᱰᱩᱠ ᱠᱟᱱᱟ ᱱᱚᱣᱟ ᱨᱮᱭᱟᱜ ᱤᱭᱟᱹ᱾ ᱦᱚᱸᱜᱼᱚᱭ ᱱᱚᱝᱠᱟ ᱠᱟᱨᱮᱞᱟ ᱫᱚ ᱟᱹᱰᱤ ᱫᱟᱭᱟ ᱜᱮ ᱡᱚ ᱠᱟᱱᱟ ᱠᱟᱹᱴᱤᱡ ᱠᱟᱹᱴᱤᱡ, ᱟᱨ ᱤᱭᱟᱹ ᱜᱮ ᱵᱟᱝ ᱤᱭᱟᱹᱜ ᱠᱟᱱᱟ, ᱪᱤᱠᱟᱹᱛᱮ ᱪᱚ᱾ ᱛᱚ ᱯᱤᱪᱷᱞᱮ ᱥᱟᱞ ᱢᱟ ᱛᱚᱢ ᱡᱷᱟᱹᱞ ᱡᱷᱟᱹᱞ ᱡᱷᱤᱸᱜᱟᱹ ᱡᱚ ᱞᱮᱱᱟ ᱥᱮ, ᱱᱮᱥ ᱫᱚ ᱪᱮᱫ ᱦᱚᱸ ᱵᱟᱝ ᱦᱩᱭ ᱞᱮᱱ ᱛᱟᱞᱮᱭᱟ, ᱮᱠᱮᱱ ᱟᱞᱮ ᱡᱚᱢ ᱦᱩᱭᱩᱜ ᱠᱟᱱᱟ᱾ ᱞᱟᱦᱟ ᱯᱤᱪᱷᱞᱮ ᱵᱟᱨ ᱫᱚ ᱦᱚᱲ ᱠᱚᱞᱮ ᱦᱟᱹᱴᱤᱧ ᱠᱚ ᱠᱟᱱ ᱛᱟᱦᱮᱱᱟ᱾ ᱤᱱᱟᱹ ᱤᱱᱟᱹ ᱜᱮ ᱧᱟᱢ ᱠᱮᱫᱟ᱾ ᱞᱟᱞᱛᱟᱭ ᱛᱤᱭᱳᱜ ᱠᱮᱫᱟ ᱯᱮᱭᱟ᱾ ᱟᱨ ᱯᱷᱟᱹᱛᱤᱭᱟᱹᱜ ᱢᱟ ᱵᱟᱵᱮᱱ ᱟᱹᱜᱩ ᱞᱮᱫ᱾ ᱫᱤᱫᱤ ᱜᱮᱪᱚ ᱛᱟᱭᱚᱢ ᱛᱮᱞᱟᱝ ᱢᱮᱛᱟ ᱫᱮᱭᱟ᱾ ᱵᱟᱭ ᱟᱹᱜᱩ ᱞᱮᱫᱟ, ᱜᱚᱪᱷᱟᱭᱟ ᱱᱤᱛᱚᱜ ᱫᱚ᱾ ᱢᱟ ᱜᱚᱪᱷᱟᱭ ᱢᱮ ᱢᱟᱹᱭ᱾ ᱚᱱᱮ ᱚᱸᱰᱮ ᱢᱤᱫᱴᱮᱡ ᱧᱮᱞ ᱠᱟᱜ, ᱦᱳᱭ᱾ ᱦᱮᱸ, ᱫᱮᱞᱟᱝ ᱤᱫᱤᱭᱟ ᱛᱮ ᱜᱟᱯᱟ ᱵᱚ ᱪᱟᱹᱴᱱᱤᱭᱟ᱾ ᱦᱚᱸᱜᱼᱚᱭ ᱱᱚᱣᱟ ᱫᱚᱠᱚ ᱢᱮᱛᱟᱜᱼᱟ ᱜᱩᱰᱩ ᱞᱩᱛᱩᱨ ᱟᱲᱟᱜ᱾ ᱱᱚᱜᱼᱚᱭ ᱱᱚᱣᱟᱴᱟᱜ᱾ ᱟᱨ ᱯᱩᱨᱟᱹ ᱥᱤᱵᱤᱞᱟ ᱱᱚᱣᱟ ᱨᱮᱭᱟᱜ ᱪᱟᱹᱴᱱᱤ᱾ ᱛᱚ ᱟᱯᱮ ᱦᱚᱸ ᱵᱮᱱᱟᱣ ᱠᱟᱛᱮ ᱯᱮ ᱡᱚᱢ ᱫᱟᱲᱮᱭᱟᱜᱼᱟ ᱱᱚᱣᱟ ᱟᱲᱟᱜ ᱨᱮᱭᱟᱜ ᱪᱟᱹᱴᱱᱤ᱾ ᱛᱚ ᱚᱱᱮ ᱚᱱᱠᱟ ᱱᱚᱣᱟ ᱟᱲᱟᱜ ᱫᱚ ᱩᱱᱟᱹᱜ ᱥᱤᱵᱤᱞᱟ ᱵᱟᱵᱟᱨᱮ, ᱪᱮᱫ ᱤᱧ ᱞᱟᱹᱭᱟ᱾ ᱤᱧ ᱵᱟᱹᱧ ᱡᱚᱢ ᱞᱮᱜᱟᱣ ᱟᱠᱟᱫ ᱛᱟᱦᱮᱱᱟ, ᱫᱤᱫᱤ ᱛᱟᱹᱠᱤᱱ ᱠᱤᱱ ᱡᱚᱢ ᱦᱚᱪᱚ ᱠᱤᱫᱤᱧᱟ᱾ ᱩᱱᱟᱹᱜ ᱥᱤᱵᱤᱞ ᱵᱚᱞᱮᱧ ᱡᱚᱢ ᱯᱟᱹᱨᱠᱟᱹᱣ ᱮᱱᱟ᱾ ᱚᱱᱠᱟ ᱧᱮᱞᱚᱜᱼᱟ ᱚᱱᱟ ᱜᱩᱰᱩ ᱞᱩᱛᱩᱨ᱾ ᱟᱨ ᱟᱫᱚᱢ ᱦᱚᱲ ᱫᱚ ᱪᱮᱫ ᱠᱚ ᱢᱮᱛᱟᱜᱼᱟ ᱫᱤᱫᱤ? ᱨᱚᱴᱮ ᱟᱲᱟᱜ᱾ ᱨᱚᱴᱮ ᱟᱲᱟᱜ ᱠᱚ ᱢᱮᱛᱟᱜᱼᱟ ᱱᱚᱣᱟ ᱫᱚ᱾ ᱛᱚ ᱚᱱᱮ ᱤᱱᱟᱹᱜ ᱪᱮᱫ ᱦᱩᱭᱮᱱ ᱛᱟᱞᱮᱭᱟ, ᱜᱟᱯᱟ ᱵᱟᱠᱷᱨᱟ ᱪᱟᱹᱴᱱᱤ ᱫᱚ ᱦᱩᱭᱱᱟ᱾ ᱯᱩᱨᱟᱹ ᱟᱨ ᱥᱟᱨᱟ ᱜᱚᱲ ᱞᱮ ᱥᱟᱯᱷᱟᱭ ᱠᱟᱱᱟ, ᱚᱱᱮ ᱚᱱᱠᱟ ᱜᱷᱟᱥᱚᱜ ᱠᱟᱱᱟ ᱛᱩᱨᱟᱹᱱᱛ ᱛᱩᱨᱟᱹᱱᱛ᱾ ᱟᱨ ᱪᱟᱣᱞᱮ ᱢᱟᱹᱨᱤᱪ ᱦᱚᱸ ᱱᱚᱜᱼᱚᱭ ᱯᱤᱪᱷᱞᱮ ᱥᱟᱞ ᱣᱟᱞᱟ ᱫᱟᱨᱮ ᱠᱟᱱ ᱜᱮᱭᱟ, ᱚᱱᱟᱛᱮ ᱩᱱᱟᱹᱜ ᱫᱚ ᱵᱟᱝ ᱡᱚ ᱠᱟᱱᱟ ᱱᱮᱥ ᱫᱚ᱾ ᱥᱤᱨᱜᱤᱴᱤ ᱛᱮ ᱵᱟᱝ ᱟᱨᱟᱜᱚᱜ ᱠᱟᱱᱟ ᱟᱵᱚᱣᱟᱜ ᱵᱟᱲᱜᱮ ᱨᱮ, ᱟᱨ ᱦᱟᱱᱮ ᱦᱟᱱᱛᱮ ᱨᱮ ᱢᱤᱫᱴᱮᱡ ᱦᱮᱱᱟᱜᱼᱟ, ᱚᱱᱟ ᱫᱚ ᱯᱩᱨᱟᱹ ᱡᱚ ᱠᱟᱱᱟ᱾ ᱱᱟᱱᱤ ᱴᱷᱮᱡ ᱪᱟᱞᱟᱜ᱾ ᱦᱚᱸ, ᱚᱱᱛᱮ ᱨᱮ ᱯᱟᱯᱤᱛᱟ ᱦᱚᱸ ᱡᱚᱭᱮᱱ ᱛᱟᱞᱮᱭᱟ ᱟᱭᱢᱟ ᱫᱤᱱ ᱵᱟᱫᱽ ᱨᱮ᱾ ᱚᱸᱰᱮ ᱡᱚ ᱠᱟᱱᱟ᱾ ᱟᱫᱚ ᱫᱤᱫᱤ ᱫᱚ ᱫᱤᱱᱟᱹᱢ ᱫᱤᱱᱟᱹᱢ ᱢᱮᱱᱮᱫ ᱛᱟᱞᱮᱭᱟ, ᱱᱩᱭ ᱠᱩᱲᱤ ᱠᱟᱜ ᱫᱚ ᱛᱤᱥ ᱵᱚ ᱛᱤᱭᱟᱹᱜᱟ ᱯᱟᱯᱤᱛᱟ᱾ ᱚᱱᱟ ᱫᱚ ᱵᱤᱞᱤ ᱞᱮᱜᱟ ᱦᱚᱪᱚᱭᱟᱵᱚ ᱛᱚ, ᱛᱤᱱᱟᱹᱜ ᱞᱟᱹᱴᱩᱜᱼᱟ, ᱤᱱᱟᱹ ᱠᱷᱟᱡ ᱤᱱᱟᱹ ᱦᱤᱞᱳᱜ ᱵᱩᱡᱷᱟᱹᱣᱟ ᱦᱟᱸᱜ᱾ ᱚᱱᱟ ᱠᱚᱨᱮ ᱟᱭᱢᱟ ᱰᱷᱮᱨ ᱯᱟᱯᱤᱛᱟ ᱫᱟᱨᱮ ᱢᱟ ᱢᱮᱱᱟᱜ ᱜᱮᱭᱟ ᱦᱟᱸᱜ, ᱛᱤᱱᱟᱹᱜ ᱞᱟᱹᱴᱩᱜᱼᱟ ᱦᱟᱸᱜ᱾ ᱫᱚᱢᱮ ᱛᱷᱤᱨ ᱮᱱ, ᱟᱡᱚᱵ ᱜᱮ ᱵᱷᱤᱰᱤᱭᱳ ᱞᱮ ᱵᱮᱱᱟᱣᱟ, ᱵᱷᱤᱰᱤᱭᱳ ᱚᱱᱚᱜᱼᱟ ᱛᱚ ᱛᱷᱤᱨ ᱪᱟᱵᱟᱭᱟ, ᱡᱚᱛᱚ ᱞᱮᱠᱟᱱ ᱤᱧ ᱢᱚᱛᱚᱧ ᱨᱚᱲᱟ᱾ ᱞᱚᱞᱤᱛᱟ ᱥᱤᱠᱲᱤ ᱠᱚ ᱜᱮᱨᱮ ᱠᱟᱱᱟ᱾ ᱥᱤᱠᱲᱤ ᱚᱸᱰᱮ ᱟᱹᱰᱤ ᱠᱟᱡᱟᱠ, ᱚᱸᱰᱮ ᱵᱷᱤᱱᱰᱤ ᱡᱚ ᱠᱟᱱ ᱛᱟᱞᱮᱭᱟ, ᱠᱷᱤᱡᱩᱨ ᱫᱟᱨᱮ ᱪᱚᱴ ᱨᱮ᱾ ᱵᱷᱤᱱᱰᱤ ᱡᱚ ᱠᱟᱱᱟ᱾ ᱡᱷᱤᱸᱜᱟᱹ ᱡᱚ ᱠᱟᱱᱟ᱾ ᱡᱚ ᱠᱟᱱᱟ ᱠᱷᱤᱡᱩᱨ ᱫᱟᱨᱮ ᱪᱚᱴ ᱨᱮ᱾ ᱢᱟ, ᱟᱨ ᱛᱤᱱᱟᱹᱜ ᱵᱟᱦᱟᱣ ᱠᱟᱱᱟ ᱦᱟᱸᱜ, ᱱᱚᱣᱟ ᱨᱮ ᱯᱩᱨᱟᱹ ᱡᱚ ᱞᱮᱱᱠᱷᱟᱱ ᱟᱭᱢᱟ ᱦᱩᱭᱩᱜ ᱛᱟᱞᱮᱭᱟ ᱦᱟᱸᱜ᱾ ᱪᱚᱞᱚ᱾ ᱱᱮᱜᱼᱮ ᱱᱤᱱᱟᱹᱜ ᱦᱩᱭᱮᱱ ᱛᱟᱞᱮᱭᱟ ᱛᱮᱦᱮᱧᱟᱜ ᱥᱚᱵᱽᱡᱤ ᱫᱚ᱾ ᱟᱨ ᱞᱚᱞᱤᱛᱟ ᱫᱤ ᱫᱚ ᱚᱱᱛᱮ ᱨᱮ ᱥᱤᱢ ᱞᱟᱹᱜᱤᱫ ᱪᱟᱣᱞᱮ ᱤᱭᱟᱹᱭᱮᱫ ᱠᱟᱱᱟ᱾ ᱟᱨ ᱫᱤᱫᱤ ᱢᱮᱱᱮᱫ ᱠᱟᱱᱟ ᱥᱤᱢᱮ ᱟᱱᱰᱟ ᱠᱮᱫᱟ ᱥᱮ ᱪᱮᱫ, ᱦᱚᱞᱟ ᱢᱟᱦᱫᱮᱨ ᱠᱷᱚᱱ ᱥᱤᱢᱮ ᱠᱟᱠᱨᱟ ᱫᱚ ᱠᱟᱱᱟ, ᱵᱩᱨᱥᱤ ᱠᱟᱫᱮᱭᱟᱞᱮ, ᱟᱫᱚ ᱵᱩᱨᱥᱤ ᱨᱮᱢᱟ ᱵᱟᱭ ᱵᱤᱞᱤᱭᱟᱠᱟᱱ, ᱚᱠᱟ ᱥᱮᱫ ᱪᱚ ᱦᱟᱸᱜ ᱵᱤᱞᱤᱭᱮᱫᱟ ᱥᱮ ᱪᱮᱫ, ᱧᱮᱞ ᱦᱩᱭᱩᱜᱼᱟ ᱦᱟᱸᱜ᱾ ᱟᱨ ᱱᱤᱛᱚᱜ ᱫᱚ ᱫᱟᱬᱟ ᱵᱟᱲᱟᱭ ᱪᱟᱞᱟᱜ ᱦᱩᱭᱩᱜᱼᱟ, ᱥᱚᱵᱽᱡᱤ ᱠᱚᱞᱮ ᱟᱫᱮᱨ ᱠᱟᱫᱟ᱾ ᱟᱨ ᱢᱤᱫ ᱜᱷᱟᱹᱲᱤ ᱴᱟᱦᱞᱟ ᱦᱩᱭᱩᱜᱼᱟ, ᱟᱹᱰᱤ ᱜᱚᱨᱚᱢ ᱟᱹᱭᱠᱟᱹᱜ ᱠᱟᱱᱟ ᱮᱠᱫᱚᱢ᱾ ᱧᱤᱫᱟᱹ ᱫᱟᱜ ᱠᱮᱫᱟ ᱥᱮ, ᱛᱚ ᱧᱤᱫᱟᱹ ᱢᱟ ᱢᱚᱡᱽ ᱜᱮ, ᱢᱮᱱᱠᱷᱟᱱ ᱱᱤᱛᱚᱜ ᱫᱚ ᱟᱹᱰᱤ ᱜᱚᱨᱚᱢ ᱟᱹᱭᱠᱟᱹᱜ ᱠᱟᱱᱟ᱾ ᱛᱚ ᱱᱟᱥᱮᱱᱟᱜ ᱮᱱᱛᱮ ᱴᱟᱦᱞᱟ ᱦᱤᱡᱩᱜ ᱟᱞᱮ, ᱱᱩᱠᱩ ᱥᱤᱢ ᱦᱚᱸᱠᱚ ᱠᱷᱟᱜ ᱠᱷᱟᱜᱚᱜ ᱠᱟᱱᱟ ᱦᱟᱱᱠᱩ ᱦᱟᱱᱛᱮ᱾ ᱡᱚᱛᱚ ᱛᱚ ᱵᱞᱚᱜ ᱯᱮ ᱫᱚ ᱛᱮᱦᱮᱧᱟᱜ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ, ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱡᱚᱛᱚ ᱠᱚᱜᱮ ᱡᱚᱦᱟᱨ ᱜᱮ᱾